ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ 2024 ᱨᱮ ᱴᱤᱱᱟ ᱦᱮᱢᱵᱨᱚᱢᱟᱜ ᱵᱟᱨᱭᱟ ᱥᱟᱱᱛᱷᱟᱞᱤ ᱯᱷᱤᱞᱢ ᱦᱤᱡᱩᱜ ᱠᱟᱱᱟ᱾ ᱟᱨ ᱦᱚᱨ ᱨᱮ ᱜᱷᱮᱨᱟᱣ ᱯᱮ᱾ ᱛᱚᱵᱮ ᱡᱚᱛᱚ ᱡᱟᱱᱠᱟᱨᱤ ᱵᱚᱱ ᱵᱟᱲᱟᱭᱟ ᱱᱚᱣᱟ ᱵᱷᱤᱰᱤᱭᱳ ᱨᱮᱜᱮ, ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱯᱮ ᱧᱮᱞ ᱛᱟᱵᱚᱱᱟ᱾ ᱥᱟᱱᱟᱢ ᱠᱷᱚᱱ ᱞᱟᱦᱟ ᱨᱮᱫᱚ ᱵᱚᱱ ᱵᱟᱲᱟᱭᱟ ᱠᱤ ᱴᱤᱱᱟ ᱦᱮᱢᱵᱨᱚᱢ ᱫᱚ ᱢᱤᱫᱴᱮᱱ ᱥᱟᱱᱛᱷᱟᱞᱤ ᱨᱮᱱ ᱞᱟᱦᱟ ᱫᱚ ᱥᱤᱝᱜᱟᱨ ᱮ ᱛᱟᱦᱮᱸ ᱞᱮᱱᱟ᱾ ᱥᱟᱱᱛᱷᱟᱞᱤ ᱨᱮ ᱥᱮᱨᱮᱧ ᱠᱟᱛᱮ ᱵᱟᱫ ᱟᱭᱢᱟ ᱜᱟᱱ ᱵᱷᱤᱰᱤᱭᱳ ᱨᱮ ᱩᱱᱤ ᱫᱚ ᱥᱟᱭᱤᱰ ᱰᱟᱱᱥᱟᱨ ᱨᱮᱦᱚᱸ ᱵᱚᱱ ᱧᱮᱞ ᱞᱮᱫᱮᱭᱟ᱾ ᱩᱥᱠᱮ ᱵᱟᱫ ᱵᱚᱱ ᱧᱮᱞ ᱠᱮᱫᱮᱭᱟ ᱰᱟᱭᱨᱮᱠᱴ ᱥᱟᱱᱛᱷᱟᱞᱤ ᱮᱞᱵᱟᱢ ᱨᱮ ᱢᱮᱱ ᱦᱤᱨᱳᱭᱤᱱ ᱞᱮᱠᱟᱛᱮ᱾ ᱩᱥᱠᱮ ᱵᱟᱫ ᱱᱤᱛᱚᱜ ᱫᱚ ᱰᱟᱭᱨᱮᱠᱴ ᱥᱟᱱᱛᱷᱟᱞᱤ ᱯᱷᱤᱞᱢ ᱨᱮ ᱮᱱᱴᱨᱤ ᱧᱟᱢ ᱪᱩᱠᱟᱹᱣ ᱠᱟᱭ᱾ ᱟᱨ 2024 ᱨᱮ ᱴᱤᱱᱟ ᱦᱮᱢᱵᱨᱚᱢᱟᱜ ᱵᱟᱨᱭᱟ ᱥᱟᱱᱛᱷᱟᱞᱤ ᱯᱷᱤᱞᱢ ᱦᱤᱡᱩᱜ ᱠᱟᱱ ᱛᱟᱭᱟ, ᱟᱨ ᱵᱟᱱᱟᱨ ᱠᱮ ᱵᱟᱱᱟᱨ ᱥᱟᱱᱛᱷᱟᱞᱤ ᱯᱷᱤᱞᱢ ᱜᱮ ᱟᱵᱚ ᱫᱚ ᱥᱤᱱᱮᱢᱟ ᱦᱚᱞ ᱨᱮᱵᱚᱱ ᱧᱮᱞ ᱧᱟᱢᱟ᱾ ᱛᱚ ᱚᱠᱟᱴᱟᱜ ᱯᱷᱤᱞᱢ ᱠᱟᱱᱟ ᱟᱨ ᱛᱤᱥ ᱨᱤᱞᱤᱡᱚᱜᱼᱟ, ᱡᱚᱛᱚᱣᱟᱜ ᱡᱟᱱᱠᱟᱨᱤ ᱵᱚᱱ ᱵᱟᱲᱟᱭᱟ᱾ ᱢᱩᱪᱟᱹᱫ ᱦᱟᱹᱵᱤᱡ ᱯᱮ ᱛᱟᱦᱮᱱ ᱛᱟᱵᱚᱱᱟ ᱵᱷᱤᱰᱤᱭᱳ ᱨᱮ᱾ ᱛᱚ 2024 ᱨᱮ ᱴᱤᱱᱟ ᱦᱮᱢᱵᱨᱚᱢᱟᱜ, ᱡᱮᱭᱥᱮ ᱠᱤᱧ ᱞᱟᱹᱭ ᱠᱮᱫᱟ, ᱵᱟᱨᱭᱟ ᱥᱟᱱᱛᱷᱟᱞᱤ ᱯᱷᱤᱞᱢ ᱦᱤᱡᱩᱜ ᱠᱟᱱᱟ᱾ ᱢᱤᱫᱴᱮᱡ ᱥᱟᱱᱛᱷᱟᱞᱤ ᱯᱷᱤᱞᱢ ᱨᱮᱱᱟᱜ ᱧᱩᱛᱩᱢ ᱫᱚ ᱠᱟᱱᱟ ᱡᱤᱛᱠᱟᱹᱨ, ᱟᱨ ᱢᱤᱫᱴᱮᱡ ᱥᱟᱱᱛᱷᱟᱞᱤ ᱯᱷᱤᱞᱢ ᱨᱮᱱᱟᱜ ᱧᱩᱛᱩᱢ ᱫᱚ ᱠᱟᱱᱟ ᱥᱟᱠᱟᱢ ᱟᱞᱚᱢ ᱚᱲᱮᱡᱟ᱾ 2024 ᱨᱮᱱᱟᱜ ᱱᱚᱣᱟ ᱫᱚ ᱡᱚᱵᱚᱨᱡᱚᱥᱛ ᱯᱷᱤᱞᱢ ᱠᱟᱱᱟ᱾ ᱴᱤᱱᱟ ᱦᱮᱢᱵᱨᱚᱢᱟᱜ ᱢᱤᱫᱴᱮᱡ ᱵᱷᱤᱰᱤᱭᱳ ᱠᱞᱤᱯ ᱠᱟᱯᱷᱤ ᱡᱟᱫᱟ ᱵᱷᱟᱭᱨᱟᱞᱚᱜ ᱠᱟᱱ ᱛᱟᱦᱮᱱᱟ, ᱟᱨ ᱚᱱᱟ ᱵᱷᱤᱰᱤᱭᱳ ᱠᱞᱤᱯ ᱨᱮ ᱠᱚ ᱢᱮᱱᱮᱫ ᱛᱟᱦᱮᱱᱟ ᱠᱤ ᱴᱤᱱᱟ ᱦᱮᱢᱵᱨᱚᱢᱟᱜ ᱫᱚ ᱵᱟᱯᱞᱟ ᱦᱩᱭᱱᱟ᱾ ᱟᱨ ᱱᱚᱣᱟ ᱡᱟᱦᱟᱸ ᱥᱤᱱ ᱛᱟᱦᱮᱸ ᱞᱮᱱᱟ ᱥᱮ ᱱᱚᱣᱟ ᱠᱞᱤᱯ ᱡᱟᱦᱟᱸ ᱠᱚ ᱦᱟᱛᱟᱣ ᱞᱮᱫᱟ ᱥᱮ, ᱚᱱᱟ ᱫᱚ ᱱᱚᱣᱟ ᱯᱷᱤᱞᱢ ᱨᱮᱱᱟᱜ ᱥᱩᱴᱤᱝ ᱴᱤᱝ ᱜᱷᱟᱹᱲᱤᱡ ᱜᱮ ᱚᱱᱟ ᱠᱞᱤᱯ ᱫᱚᱠᱚ ᱦᱟᱛᱟᱣ ᱞᱮᱫᱟ᱾ ᱱᱚᱣᱟ ᱥᱟᱠᱟᱢ ᱟᱞᱚᱢ ᱚᱲᱮᱡᱟ, ᱚᱱᱟᱨᱮ ᱢᱤᱫᱴᱮᱡ ᱚᱱᱠᱟ ᱥᱤᱱ ᱢᱮᱱᱟᱜᱼᱟ ᱡᱟᱦᱟᱸ ᱨᱮ ᱴᱤᱱᱟ ᱦᱮᱢᱵᱨᱚᱢᱟᱜ ᱵᱟᱯᱞᱟ ᱦᱩᱭᱩᱜ ᱠᱟᱱᱟ᱾ ᱛᱚ ᱚᱱᱟ ᱥᱤᱱ ᱜᱮ, ᱚᱱᱟ ᱵᱷᱤᱰᱤᱭᱳ ᱠᱞᱤᱯ ᱜᱮ ᱠᱟᱯᱷᱤ ᱡᱟᱫᱟ ᱠᱚ ᱵᱷᱟᱭᱨᱟᱞ ᱮᱫ ᱛᱟᱦᱮᱱᱟ᱾ ᱫᱚᱥᱟᱨ ᱡᱟᱦᱟᱸ ᱯᱷᱤᱞᱢ ᱦᱤᱡᱩᱜ ᱠᱟᱱᱟ ᱡᱤᱛᱠᱟᱹᱨ, ᱡᱟᱦᱟᱸ ᱯᱷᱤᱞᱢ ᱨᱮᱵᱚᱱ ᱧᱮᱞ ᱧᱟᱢᱮᱭᱟ ᱨᱟᱠᱮᱥ ᱦᱟᱸᱥᱫᱟ ᱟᱨ ᱵᱚᱱ ᱧᱮᱞ ᱧᱟᱢᱮᱭᱟ ᱴᱤᱱᱟ ᱦᱮᱢᱵᱨᱚᱢ᱾ ᱩᱥᱠᱮ ᱵᱟᱫ ᱴᱩᱰᱩ ᱠᱨᱤᱭᱮᱥᱚᱱ ᱨᱮᱱ ᱚᱱᱟᱨ ᱥᱚᱱᱛᱳᱥ ᱴᱩᱰᱩ ᱟᱨ ᱥᱳᱱᱟᱠᱤ ᱦᱮᱢᱵᱨᱚᱢ ᱵᱚᱱ ᱧᱮᱞ ᱧᱟᱢ ᱠᱤᱱᱟᱹ᱾ ᱟᱨᱦᱚᱸ ᱵᱚᱱ ᱧᱮᱞ ᱧᱟᱢᱮᱭᱟ ᱟᱵᱚᱨᱮᱱ ᱯᱨᱮᱢ ᱢᱟᱨᱟᱱᱰᱤ, ᱟᱨ ᱥᱟᱛ ᱨᱮ ᱟᱭᱢᱟ ᱜᱟᱱ ᱥᱟᱱᱛᱷᱟᱞᱤ ᱨᱮᱱ ᱦᱤᱨᱳ ᱦᱚᱸᱵᱚᱱ ᱧᱮᱞ ᱧᱟᱢ ᱠᱚᱣᱟ᱾ ᱛᱚ ᱚᱱᱟᱛᱮ ᱱᱚᱣᱟ ᱯᱷᱤᱞᱢ ᱡᱟᱹᱨᱩᱲ ᱯᱮ ᱧᱮᱞ ᱛᱟᱵᱚᱱᱟ, ᱪᱮᱫᱟᱜ ᱥᱮ ᱱᱚᱣᱟ ᱯᱷᱤᱞᱢ ᱦᱟᱸᱜ 1 ᱢᱟᱨᱪ ᱦᱤᱞᱳᱜ ᱨᱤᱞᱤᱡᱚᱜ ᱠᱟᱱᱟ᱾ ᱟᱨ ᱵᱚᱱ ᱧᱮᱞ ᱧᱟᱢᱟ ᱢᱤᱱᱤ ᱟᱢᱟᱨ ᱥᱤᱱᱮᱢᱟ ᱦᱚᱞ, ᱡᱟᱦᱟᱸ ᱫᱚ ᱫᱩᱢᱠᱟ ᱨᱮ ᱢᱮᱱᱟᱜᱼᱟ᱾ ᱟᱭᱢᱟ ᱜᱟᱱ ᱥᱟᱱᱛᱷᱟᱞᱤ ᱯᱷᱤᱞᱢ ᱵᱚᱱ ᱧᱮᱞ ᱞᱮᱫᱟ, ᱥᱟᱠᱟᱢ ᱚᱲᱮᱡ, ᱚᱱᱟ ᱥᱟᱱᱛᱷᱟᱞᱤ ᱯᱷᱤᱞᱢ ᱵᱚᱱ ᱧᱮᱞ ᱞᱮᱫᱟ᱾ ᱥᱟᱛ ᱨᱮ ᱟᱭᱢᱟ ᱜᱟᱱ ᱥᱟᱱᱛᱷᱟᱞᱤ ᱯᱷᱤᱞᱢ, ᱦᱤᱱᱫᱤ ᱯᱷᱤᱞᱢ ᱠᱚᱵᱚᱱ ᱧᱮᱞ ᱠᱟᱜᱼᱟ᱾ ᱛᱚ ᱚᱸᱰᱮ ᱱᱤᱛᱚᱜ ᱥᱟᱱᱛᱷᱟᱞᱤ ᱯᱷᱤᱞᱢ ᱞᱟᱜᱟᱜ ᱠᱟᱱᱟ 1 ᱢᱟᱨᱪ ᱠᱷᱚᱱ, ᱛᱚ ᱡᱟᱹᱨᱩᱲ ᱯᱮ ᱧᱮᱞ ᱛᱟᱵᱚᱱᱟ᱾ ᱫᱚᱥᱟᱨ ᱡᱟᱦᱟᱸ ᱯᱷᱤᱞᱢ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱥᱟᱠᱟᱢ ᱟᱞᱚᱢ ᱚᱲᱮᱡᱟ᱾ ᱱᱚᱣᱟ ᱨᱮᱱᱟᱜ ᱴᱨᱮᱞᱟᱨ ᱦᱚᱸ ᱨᱤᱞᱤᱡᱽ ᱪᱩᱠᱟᱹᱣ ᱠᱟᱱᱟ᱾ ᱩᱱᱤ ᱜᱤᱫᱽᱨᱟᱹᱭ ᱥᱮᱴᱮᱨ ᱞᱮᱱ᱾ ᱟᱢ? ᱞᱮᱠᱤᱱ ᱯᱷᱟᱭᱱᱟᱞᱤ ᱱᱚᱣᱟ ᱯᱟᱛᱟ ᱵᱟᱝ ᱪᱟᱞᱟᱣ ᱠᱟᱱᱟ ᱠᱤ ᱱᱚᱣᱟ ᱯᱷᱤᱞᱢ ᱛᱤᱥ ᱦᱤᱡᱩᱜᱼᱟ ᱥᱤᱱᱮᱢᱟ ᱦᱚᱞ ᱨᱮ ᱟᱨ ᱛᱤᱥ ᱠᱚ ᱨᱤᱞᱤᱡᱟ ᱱᱚᱣᱟ ᱨᱮᱱᱟᱜ ᱯᱷᱩᱞ ᱯᱷᱤᱞᱢ, ᱢᱚᱛᱞᱚᱵ ᱥᱟᱠᱟᱢ ᱟᱞᱚᱢ ᱚᱲᱮᱡᱟ ᱱᱚᱣᱟ ᱯᱷᱤᱞᱢ ᱚᱠᱟᱴᱟᱜ ᱚᱠᱟᱴᱟᱜ ᱦᱚᱞ ᱨᱮ ᱪᱟᱞᱟᱜᱼᱟ, ᱱᱚᱣᱟ ᱨᱮᱱᱟᱜ ᱡᱟᱱᱠᱟᱨᱤ ᱫᱚ ᱱᱤᱛ ᱦᱟᱹᱵᱤᱡ ᱛᱮ ᱟᱹᱣᱨᱤ ᱦᱤᱡᱩᱜᱼᱟ᱾ ᱡᱮᱭᱥᱮ ᱜᱮ ᱡᱟᱱᱠᱟᱨᱤ ᱦᱤᱡᱩᱜᱼᱟ, ᱟᱯᱮ ᱡᱚᱛᱚ ᱦᱚᱲ ᱚᱱᱟ ᱡᱟᱱᱠᱟᱨᱤ ᱧᱟᱢ ᱜᱮᱭᱟ ᱯᱮ, ᱟᱭᱢᱟ ᱜᱟᱱ ᱤᱭᱩᱴᱤᱭᱩᱵ ᱵᱷᱤᱰᱤᱭᱳ ᱠᱮ ᱛᱷᱨᱩ, ᱤᱧᱟᱹᱜ ᱵᱷᱤᱰᱤᱭᱳ ᱠᱮ ᱛᱷᱨᱩ, ᱭᱟ ᱛᱚ ᱡᱟᱦᱟᱸ ᱯᱳᱥᱴᱟᱨ ᱠᱚᱠᱚ ᱨᱤᱞᱤᱡᱟ, ᱚᱱᱟ ᱨᱮᱭᱟᱜ ᱯᱩᱨᱟᱹ ᱠᱮ ᱯᱩᱨᱟᱹ ᱰᱮᱴ ᱠᱚᱠᱚ ᱚᱞᱟ ᱠᱤ ᱱᱚᱣᱟ ᱛᱟᱹᱨᱤᱠᱷ ᱠᱷᱚᱱ ᱱᱚᱣᱟᱴᱟᱜ ᱥᱤᱱᱮᱢᱟ ᱦᱚᱞ ᱨᱮ ᱱᱚᱣᱟ ᱯᱷᱤᱞᱢ ᱫᱚ ᱪᱟᱞᱟᱜᱼᱟ᱾ ᱛᱚ ᱚᱱᱟᱛᱮ ᱴᱤᱱᱟ ᱦᱮᱢᱵᱨᱚᱢᱟᱜ 2024 ᱨᱮ ᱵᱟᱨᱭᱟ ᱥᱟᱱᱛᱷᱟᱞᱤ ᱯᱷᱤᱞᱢ ᱧᱮᱞ ᱟᱞᱚᱯᱮ ᱦᱤᱲᱤᱧ ᱛᱟᱵᱚᱱᱟ, ᱪᱮᱫᱟᱜ ᱥᱮ ᱵᱟᱱᱟᱨ ᱠᱮ ᱵᱟᱱᱟᱨ ᱯᱷᱤᱞᱢ ᱜᱮ ᱠᱟᱯᱷᱤ ᱡᱚᱵᱚᱨᱡᱚᱥᱛ ᱚᱨ ᱢᱚᱛᱞᱚᱵ ᱵᱚᱱ ᱢᱮᱱ ᱫᱟᱲᱮᱭᱟᱜᱼᱟ ᱮᱠᱥᱚᱱ ᱦᱩᱭᱱᱟ, ᱨᱳᱢᱟᱱᱴᱤᱠ ᱦᱩᱭᱱᱟ, ᱥᱟᱛ ᱨᱮ ᱤᱢᱳᱥᱚᱱᱟᱞ ᱦᱩᱭᱱᱟ, ᱡᱚᱛᱚ ᱠᱩᱪ ᱢᱤᱫᱴᱮᱡ ᱡᱮ ᱯᱷᱤᱞᱢ ᱨᱮ ᱢᱮᱴᱮᱨᱤᱭᱟᱞ ᱛᱟᱦᱮᱱ ᱪᱮ ᱵᱟᱱᱟᱨ ᱯᱷᱤᱞᱢ ᱨᱮᱜᱮ ᱢᱮᱱᱟᱜᱼᱟ᱾ ᱫᱚᱥᱟᱨ ᱡᱟᱦᱟᱸ ᱯᱷᱤᱞᱢ ᱤᱧ ᱞᱟᱹᱭ ᱠᱮᱫᱟ ᱥᱟᱠᱟᱢ ᱟᱞᱚᱢ ᱚᱲᱮᱡᱟ, ᱚᱱᱟ ᱨᱮᱫᱚ ᱯᱨᱤᱭᱚ ᱦᱮᱢᱵᱨᱚᱢ ᱵᱚᱱ ᱧᱮᱞ ᱧᱟᱢᱮᱭᱟ, ᱥᱩᱨᱮᱱᱫᱨᱚ ᱴᱩᱰᱩ ᱵᱚᱱ ᱧᱮᱞ ᱧᱟᱢᱮᱭᱟ, ᱥᱟᱛ ᱨᱮᱵᱚᱱ ᱧᱮᱞ ᱧᱟᱢᱮᱭᱟ ᱴᱤᱱᱟ ᱦᱮᱢᱵᱨᱚᱢ᱾ ᱟᱨᱦᱚᱸ ᱟᱭᱢᱟ ᱜᱟᱱ ᱮᱠᱴᱨᱮᱥ ᱢᱮᱱᱟᱜ ᱠᱚᱣᱟ᱾ ᱛᱚᱵᱮ ᱟᱹᱰᱤ ᱟᱹᱰᱤ ᱥᱟᱨᱦᱟᱣ ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱱᱚᱣᱟ ᱵᱷᱤᱰᱤᱭᱳ ᱨᱮᱯᱮ ᱮᱢ ᱠᱮᱫᱟ, ᱚᱱᱟ ᱞᱟᱹᱜᱤᱫ ᱛᱮ ᱤᱧ ᱛᱚᱨᱚᱯ ᱥᱮᱫ ᱠᱷᱚᱱ ᱟᱹᱰᱤ ᱟᱹᱰᱤ ᱥᱟᱨᱦᱟᱣ᱾ ᱪᱮᱱᱮᱞ ᱨᱮᱯᱮ ᱱᱟᱭᱟ ᱜᱮ ᱛᱟᱵᱚᱱᱟ, ᱪᱮᱱᱮᱞ ᱡᱟᱹᱨᱩᱲ ᱯᱮ ᱥᱟᱵᱥᱠᱨᱟᱭᱤᱵ ᱛᱚᱨᱟᱭ ᱛᱟᱵᱚᱱᱟ᱾